ᱡᱚᱦᱟᱨ, ᱤᱧ ᱠᱟᱹᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱱᱤᱛ ᱵᱚᱱ ᱧᱮᱞ ᱮᱫᱟ ᱴᱮᱠ ᱫᱤᱥᱚᱢ, ᱡᱟᱦᱟᱸ ᱢᱟᱨᱟᱝ ᱢᱟᱨᱟᱝ ᱴᱮᱠ ᱠᱳᱢᱯᱟᱱᱤ ᱠᱚ ᱢᱮᱱᱟᱜᱼᱟ, ᱢᱮᱱᱫᱚ ᱡᱟᱦᱟᱸ ᱠᱳᱢᱯᱟᱱᱤ ᱠᱚ ᱮᱯᱮᱞ, ᱥᱮᱢᱥᱟᱝ, ᱯᱷᱚᱠᱥᱠᱚᱱ, ᱟᱞᱯᱷᱟᱵᱮᱴ, ᱢᱟᱭᱠᱨᱳᱥᱚᱯᱷᱴ, ᱰᱮᱞ ᱴᱮᱠᱱᱳᱞᱚᱡᱤ, ᱦᱤᱴᱟᱪᱤ, IBM, Sony, ᱥᱟᱣᱢᱤ, ᱚᱱᱠᱟ ᱟᱨᱦᱚᱸ ᱟᱭᱢᱟ ᱢᱟᱨᱟᱝ ᱢᱟᱨᱟᱝ ᱴᱮᱠ ᱠᱳᱢᱯᱟᱱᱤ ᱢᱮᱱᱟᱜᱼᱟ᱾ ᱟᱨ ᱚᱱᱟ ᱞᱟᱹᱜᱤᱫ ᱢᱮᱱᱮᱡᱤᱝ ᱰᱟᱭᱨᱮᱠᱴᱚᱨ, ᱪᱤᱯ ᱮᱠᱡᱤᱠᱤᱭᱩᱴᱤᱵᱷ ᱚᱯᱷᱤᱥᱟᱨ, ᱩᱱ ᱢᱟᱨᱟᱝ ᱢᱟᱨᱟᱝ ᱠᱳᱢᱯᱟᱱᱤ ᱠᱚ ᱪᱟᱞᱟᱣᱟ ᱠᱚ᱾ ᱟᱨ ᱚᱱᱟ ᱞᱟᱹᱜᱤᱫ ᱢᱮᱱᱮᱡᱢᱮᱱᱴ ᱯᱟᱲᱦᱟᱣ ᱟᱹᱰᱤ ᱞᱟᱹᱠᱛᱤ ᱜᱮᱭᱟ᱾ ᱟᱵᱚᱣᱟᱜ ᱱᱚᱣᱟ ᱤᱱᱰᱤᱭᱟ ᱦᱚᱸ ᱠᱚᱢ ᱨᱮ ᱵᱟᱹᱱᱩᱜ ᱠᱚᱣᱟ᱾ ᱴᱚᱯ ᱵᱤᱡᱽᱱᱮᱥ ᱥᱠᱩᱞ ᱢᱩᱫᱽᱨᱮ ᱤᱱᱰᱤᱭᱟ ᱦᱚᱸ ᱣᱟᱨᱞᱰ ᱨᱮᱝᱠᱤᱝ ᱢᱩᱫᱽᱨᱮ ᱢᱮᱱᱟᱜ ᱠᱚᱣᱟ᱾ ᱛᱮᱦᱮᱧ ᱫᱚ ᱚᱱᱟ ᱴᱚᱯ ᱵᱤᱡᱽᱱᱮᱥ ᱥᱠᱩᱞ ᱜᱮᱵᱚᱱ ᱧᱮᱞᱟ, ᱤᱱᱰᱤᱭᱟ ᱨᱮᱱᱟᱜ ᱴᱚᱯ 10 ᱵᱤᱡᱽᱱᱮᱥ ᱥᱠᱩᱞ ᱚᱠᱟ ᱠᱚ ᱢᱮᱱᱟᱜᱼᱟ᱾ ᱪᱚᱞᱚ ᱢᱤᱫ ᱫᱷᱟᱣ ᱵᱚᱱ ᱧᱮᱞ ᱞᱮᱜᱮ᱾ ᱱᱤᱛ ᱵᱚᱱ ᱧᱮᱞ ᱮᱫᱟ ᱤᱱᱰᱤᱭᱟ ᱨᱮᱱᱟᱜ ᱴᱚᱯ 10 ᱢᱮᱱᱮᱡᱢᱮᱱᱴ ᱤᱱᱥᱴᱤᱴᱤᱭᱩᱴ᱾ 10 ᱟᱱᱟᱜ ᱴᱷᱟᱶ ᱨᱮ ᱢᱮᱱᱟᱜ ᱟᱠᱟᱫᱟ ᱥᱟᱭᱞᱮᱥ ᱡᱮ ᱢᱮᱦᱛᱟ ᱥᱠᱩᱞ ᱚᱯᱷ ᱢᱮᱱᱮᱡᱢᱮᱱᱴ, IIT Bombay. ᱱᱚᱣᱟ ᱢᱮᱱᱮᱡᱢᱮᱱᱴ ᱥᱠᱩᱞ ᱮᱛᱚᱦᱚᱵ ᱞᱮᱱᱟ 1995 ᱨᱮ᱾ ᱱᱚᱣᱟ ᱨᱮᱱᱟᱜ ᱞᱳᱠᱮᱥᱚᱱ ᱫᱚ ᱢᱩᱢᱵᱟᱭ ᱨᱮᱱᱟᱜ ᱯᱳᱣᱟᱭ ᱨᱮ᱾ ᱱᱤᱛ ᱦᱮᱰ ᱢᱮᱱᱟᱜ ᱟᱠᱟᱫᱮᱭᱟ S Narayan Rao. Leadership, economics, marketing, entrepreneurship, organizational behaviour, technology management, operations, strategy ᱟᱨᱦᱚᱸ ᱟᱭᱢᱟ ᱥᱟᱛᱟᱢ ᱤᱫᱤ ᱠᱟᱛᱮ ᱱᱚᱣᱟ ᱤᱱᱥᱴᱤᱴᱤᱭᱩᱴ ᱨᱮ ᱮᱰᱩᱠᱮᱥᱚᱱ ᱟᱨ ᱨᱤᱥᱟᱨᱪ ᱦᱩᱭᱩᱜᱼᱟ᱾ ᱱᱚᱣᱟ ᱢᱮᱱᱮᱡᱢᱮᱱᱴ ᱥᱠᱩᱞ ᱫᱚ ᱤᱱᱰᱤᱭᱟᱱ ᱤᱱᱥᱴᱤᱴᱤᱭᱩᱴ ᱚᱯᱷ ᱴᱮᱠᱱᱳᱞᱚᱡᱤ ᱵᱚᱢᱵᱮ ᱨᱮᱱᱟᱜ ᱜᱮ ᱢᱤᱫ ᱵᱷᱟᱜᱽ ᱠᱟᱱᱟ᱾ ᱤᱭᱟᱨ 2000 ᱨᱮ ᱱᱚᱣᱟ ᱢᱮᱱᱮᱡᱢᱮᱱᱴ ᱥᱠᱩᱞ ᱨᱮᱱᱟᱜ ᱧᱩᱛᱩᱢ ᱥᱟᱭᱞᱮᱥ ᱡᱮ ᱢᱮᱦᱛᱟ ᱥᱠᱩᱞ ᱚᱯᱷ ᱢᱮᱱᱮᱡᱢᱮᱱᱴ ᱵᱮᱱᱟᱣ ᱞᱮᱱᱟ᱾ ᱱᱩᱭ ᱰᱚᱠᱴᱚᱨ ᱥᱟᱭᱞᱮᱥ ᱡᱮ ᱢᱮᱦᱛᱟ ᱫᱚ IIT Bombay ᱨᱮᱱ ᱢᱮᱠᱟᱱᱤᱠᱟᱞ ᱤᱧᱡᱤᱱᱤᱭᱟᱨ ᱜᱨᱮᱡᱩᱭᱮᱴ ᱛᱟᱦᱮᱸ ᱠᱟᱱᱟ᱾ ᱱᱤᱭᱟᱹ ᱥᱤᱡᱤᱱ ᱨᱮ ᱱᱚᱣᱟ ᱢᱮᱱᱮᱡᱢᱮᱱᱴ ᱥᱠᱩᱞ ᱨᱮᱱᱟᱜ ᱦᱟᱭᱮᱥᱴ CTC package ᱛᱟᱦᱮᱸ ᱠᱟᱱᱟ 49 ᱞᱟᱠᱷ, ᱮᱵᱷᱟᱨᱮᱡᱽ CTC package 25.9 ᱞᱟᱠᱷ᱾ ᱡᱟᱦᱟᱸᱭ ᱡᱟᱦᱟᱸᱭ ᱨᱤᱠᱨᱩᱴᱟᱨ ᱠᱚ ᱦᱮᱡ ᱞᱮᱱᱟ, ᱢᱮᱱᱫᱚ ᱡᱟᱦᱟᱸᱭ ᱠᱳᱢᱯᱟᱱᱤ ᱨᱮᱱ ᱢᱮᱱᱮᱡᱢᱮᱱᱴ ᱚᱯᱷᱤᱥᱤᱭᱟᱞᱥ ᱠᱚ ᱦᱮᱡ ᱞᱮᱱᱟ, ᱩᱱᱠᱩ ᱫᱚ BFSI, ᱢᱮᱱᱫᱚ ᱜᱳᱞᱰᱢᱮᱱ ᱥᱮᱠᱥ, ICICI bank, IDFC, Indus Valley Partners, JM Financial Services, JP Morgan, Yes Bank, ᱟᱨᱦᱚᱸ ᱚᱱᱠᱟ ᱮᱴᱟᱜ ᱥᱮᱠᱴᱚᱨ ᱠᱚᱨᱮ ᱠᱷᱚᱱ ᱦᱚᱸ ᱠᱚ ᱦᱮᱡ ᱞᱮᱱᱟ᱾ ᱤᱱᱟᱹ ᱛᱟᱭᱚᱢ ᱢᱮᱱᱟᱜ ᱠᱚᱣᱟ ᱠᱚᱱᱥᱟᱞᱴᱤᱝ, ᱟᱨᱚ ᱠᱚ ᱦᱮᱡ ᱞᱮᱱᱟ FMCG, FMCD, manufacturing, Asian Paints, Britannia, Colgate Palmolive, Marico, Mondelez, Nestle, Pidilite, Whirlpool, Tata Motors, Reliance, Piramal, Panasonic, Wipro ᱞᱮᱠᱟᱱ ᱠᱳᱢᱯᱟᱱᱤ ᱠᱚ ᱦᱮᱡ ᱞᱮᱱᱟ᱾ IT sector ᱠᱷᱚᱱ ᱦᱚᱸ ᱠᱚ ᱦᱮᱡ ᱞᱮᱱᱟ ᱰᱮᱞ, ᱵᱷᱳᱰᱟᱯᱷᱳᱱ, ᱮᱥᱮᱱᱪᱟᱨ, ᱠᱮᱯᱡᱮᱢᱤᱱᱤ, ᱜᱩᱜᱚᱞ, IBM, Wipro, ᱟᱨᱦᱚᱸ ᱚᱱᱠᱟ ᱟᱭᱢᱟ ᱮᱴᱟᱜ ᱥᱮᱠᱴᱟᱨ ᱠᱷᱚᱱ ᱠᱚ ᱦᱮᱡ ᱞᱮᱱᱟ᱾ ᱤ-ᱠᱚᱢᱟᱨᱥ ᱠᱷᱚᱱ ᱠᱚ ᱦᱮᱡ ᱞᱮᱱᱟ ᱠᱟᱨᱣᱮᱞ, ᱠᱚᱠᱞᱤᱭᱟᱨ, ᱯᱷᱞᱤᱯᱠᱟᱨᱴ, ᱳᱭᱳ ᱨᱩᱢᱥ, ᱥᱠᱚᱭᱟᱨ ᱭᱟᱨᱰᱥ, ᱟᱨᱦᱚᱸ ᱚᱱᱠᱟ ᱟᱭᱢᱟ ᱮᱴᱟᱜ ᱥᱮᱠᱴᱟᱨ ᱠᱷᱚᱱ᱾ ᱟᱨᱮ ᱟᱱᱟᱜ ᱴᱷᱟᱶ ᱨᱮ ᱢᱮᱱᱟᱜ ᱟᱠᱟᱫᱟ ᱵᱤᱱᱳᱫ ᱜᱩᱯᱛᱟ ᱥᱠᱩᱞ ᱚᱯᱷ ᱢᱮᱱᱮᱡᱢᱮᱱᱴ, IIT Kharagpur. ᱱᱚᱣᱟ ᱢᱮᱱᱮᱡᱢᱮᱱᱴ ᱥᱠᱩᱞ ᱮᱛᱚᱦᱚᱵ ᱞᱮᱱᱟ 1993 ᱨᱮ᱾ ᱱᱚᱣᱟ ᱫᱚ IIT Kharagpur ᱨᱮᱱᱟᱜ ᱜᱮ ᱢᱤᱫ ᱵᱷᱟᱜᱽ ᱠᱟᱱᱟ᱾ ᱰᱤᱱ ᱱᱤᱛ ᱢᱮᱱᱟᱜ ᱟᱠᱟᱫᱮᱭᱟ VN ᱟᱪᱷᱩᱛᱟ ᱱᱟᱭᱠᱟᱱ᱾ ᱮᱠᱟᱰᱮᱢᱤᱠ ᱥᱴᱟᱯ ᱢᱮᱱᱟᱜ ᱠᱚᱣᱟ 29, ᱥᱴᱩᱰᱮᱱᱴᱥ 321᱾ ᱚᱱᱟ ᱢᱩᱫᱽᱨᱮ ᱯᱳᱥᱴ ᱜᱨᱮᱡᱩᱭᱮᱴᱥ ᱢᱮᱱᱟᱜ ᱠᱚᱣᱟ 248 ᱟᱨ ᱰᱚᱠᱴᱚᱨᱟᱞ ᱥᱴᱩᱰᱮᱱᱴᱥ ᱢᱮᱱᱟᱜ ᱠᱚᱣᱟ 73᱾ ᱱᱚᱣᱟ ᱨᱮᱱᱟᱜ ᱞᱳᱠᱮᱥᱚᱱ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱠᱷᱚᱲᱚᱜᱽᱯᱩᱨ ᱥᱚᱦᱚᱨ ᱨᱮ᱾ ᱱᱚᱣᱟ ᱵᱤᱡᱽᱱᱮᱥ ᱥᱠᱩᱞ ᱨᱮ ᱡᱟᱦᱟᱸ ᱡᱟᱦᱟᱸ ᱠᱳᱨᱥ ᱠᱚ ᱦᱩᱭᱩᱜᱼᱟ, ᱚᱱᱟ ᱠᱚᱫᱚ 2 year full time flagship residential program, ᱚᱱᱟ ᱫᱚ ᱵᱤᱡᱽᱱᱮᱥ ᱮᱰᱢᱤᱱᱤᱥᱴᱨᱮᱥᱚᱱ ᱨᱮᱱᱟᱜ MBA course ᱠᱟᱱᱟ᱾ ᱤᱱᱟᱹ ᱛᱟᱭᱚᱢ ᱢᱮᱱᱟᱜ ᱠᱟᱫᱟ ᱮᱠᱡᱤᱠᱤᱭᱩᱴᱤᱵᱷ MBA 3 ᱥᱮᱨᱢᱟ ᱞᱟᱹᱜᱤᱫ᱾ ᱰᱚᱠᱴᱚᱨᱟᱞ ᱰᱤᱜᱽᱨᱤ ᱢᱮᱱᱟᱜ ᱠᱟᱫᱟ PhD programme management ᱨᱮ᱾ ᱤᱱᱟᱹ ᱛᱟᱭᱚᱢ ᱟᱨᱚ ᱢᱮᱱᱟᱜ ᱠᱟᱫᱟ Post Graduate Diploma in Business Analytics, 2 ᱥᱮᱨᱢᱟ ᱨᱮᱱᱟᱜ ᱠᱳᱨᱥ᱾ ᱟᱨᱦᱚᱸ ᱢᱮᱱᱟᱜ ᱠᱟᱫᱟ Management Development Programs, Research and Consultancy Programs᱾ ᱱᱚᱣᱟ ᱢᱮᱱᱮᱡᱢᱮᱱᱴ ᱥᱠᱩᱞ ᱨᱮ ᱞᱟᱭᱵᱨᱮᱨᱤ, ᱦᱳᱥᱴᱮᱞ ᱟᱨ ᱮᱠᱚᱢᱚᱰᱮᱥᱚᱱ ᱨᱮᱱᱟᱜ ᱯᱷᱮᱥᱤᱞᱤᱴᱤ ᱦᱚᱸ ᱢᱮᱱᱟᱜ ᱠᱟᱫᱟ᱾ ᱤᱨᱟᱹᱞ ᱟᱱᱟᱜ ᱴᱷᱟᱶ ᱨᱮ ᱢᱮᱱᱟᱜ ᱠᱟᱫᱟ XLRI Xavier School of Management᱾ ᱱᱚᱣᱟ ᱥᱠᱩᱞ ᱮᱛᱚᱦᱚᱵ ᱞᱮᱱᱟ 1949 ᱨᱮ᱾ ᱯᱷᱟᱣᱩᱱᱰᱟᱨ ᱠᱚ ᱛᱟᱦᱮᱸ ᱠᱟᱱᱟ ᱥᱳᱥᱟᱭᱴᱤ ᱚᱯᱷ ᱡᱮᱥᱟᱥ᱾ ᱪᱮᱭᱟᱨᱢᱮᱱ ᱢᱮᱱᱟᱜ ᱠᱟᱫᱮᱭᱟ TV ᱱᱚᱨᱮᱱᱫᱨᱚᱱ, ᱰᱤᱱ ᱟᱥᱤᱥ ᱠᱩᱢᱟᱨ ᱯᱟᱱᱤ, ᱰᱟᱭᱨᱮᱠᱴᱚᱨ ᱯᱚᱞ ᱯᱷᱟᱨᱱᱟᱱᱰᱮᱡ᱾ ᱮᱠᱟᱰᱮᱢᱤᱠ ᱥᱴᱟᱯ ᱢᱮᱱᱟᱜ ᱠᱚᱣᱟ 81, ᱥᱴᱩᱰᱮᱱᱴᱥ 887᱾ ᱚᱱᱟ ᱢᱩᱫᱽᱨᱮ ᱯᱳᱥᱴ ᱜᱨᱮᱡᱩᱭᱮᱴᱥ ᱢᱮᱱᱟᱜ ᱠᱚᱣᱟ 724, ᱰᱚᱠᱴᱚᱨᱟᱞ ᱥᱴᱩᱰᱮᱱᱴᱥ 163᱾ ᱞᱳᱠᱮᱥᱚᱱ ᱢᱮᱱᱟᱜ ᱠᱟᱫᱟ ᱡᱷᱟᱲᱠᱷᱚᱸᱰ ᱯᱚᱱᱚᱛ ᱨᱮᱱᱟᱜ ᱡᱟᱢᱥᱮᱫᱽᱯᱩᱨ ᱥᱟᱦᱟᱨ ᱨᱮ᱾ ᱱᱚᱣᱟ ᱫᱚ ᱢᱤᱫ ᱯᱨᱟᱭᱵᱷᱮᱴ ᱵᱤᱡᱽᱱᱮᱥ ᱥᱠᱩᱞ ᱠᱟᱱᱟ, ᱡᱟᱦᱟᱸ ᱫᱚ ᱥᱳᱥᱟᱭᱴᱤ ᱚᱯᱷ ᱡᱮᱥᱟᱥ ᱠᱚ ᱪᱟᱞᱟᱣᱟ᱾ ᱱᱚᱣᱟ ᱵᱤᱡᱽᱱᱮᱥ ᱥᱠᱩᱞ ᱨᱮᱱᱟᱜ ᱢᱳᱴᱳ ᱢᱮᱱᱟᱜ ᱠᱟᱫᱟ ᱮᱠᱥᱤᱞᱮᱱᱥ ᱮᱱᱰ ᱤᱱᱴᱤᱜᱨᱤᱴᱤ᱾ ᱱᱚᱣᱟ ᱥᱠᱩᱞ ᱨᱮ ᱡᱟᱦᱟᱸ ᱡᱟᱦᱟᱸ ᱠᱳᱨᱥ ᱠᱚ ᱢᱮᱱᱟᱜ ᱠᱟᱫᱟ, ᱚᱱᱟ ᱠᱚᱫᱚ Post Graduate Diploma in Business Management, Post Graduate Diploma in Human Resource Management, ᱟᱨᱦᱚᱸ ᱢᱮᱱᱟᱜ ᱠᱟᱫᱟ General Management Program, 3 year Post Graduate Diploma Business Management, ᱟᱨᱦᱚᱸ ᱢᱮᱱᱟᱜ ᱠᱟᱫᱟ Working Executives and Doctor Level Fellowship Program᱾ Private college ᱢᱩᱫᱽᱨᱮ 2020 ᱨᱮ ᱟᱣᱩᱴᱞᱩᱠ ᱤᱱᱰᱤᱭᱟ ᱨᱮᱱᱟᱜ ᱢᱮᱜᱟᱡᱤᱱ ᱨᱮ ᱱᱚᱣᱟ XLRI number 1 business school ᱵᱮᱱᱟᱣ ᱨᱮᱱᱟᱜ ᱤᱱᱰᱤᱭᱟ ᱨᱮᱱᱟᱜ᱾ ᱡᱟᱦᱟᱸᱭ ᱯᱷᱮᱢᱟᱥ ᱦᱚᱲ ᱱᱚᱣᱟ ᱢᱮᱱᱮᱡᱢᱮᱱᱴ ᱥᱠᱩᱞ ᱠᱷᱚᱱ ᱠᱚ ᱯᱟᱲᱦᱟᱣ ᱞᱮᱱᱟ, ᱩᱱᱠᱩ ᱫᱚ ᱦᱟᱭᱟᱜᱨᱤᱣᱟ ᱨᱟᱣ, Stanford Graduate School of Business ᱨᱮᱱ ᱯᱨᱚᱯᱷᱮᱥᱚᱨ, ᱯᱤ ᱢᱩᱛᱷᱩᱨᱟᱢᱟᱱ, ᱴᱟᱴᱟ ᱥᱴᱤᱞ ᱨᱮᱱ ᱵᱷᱟᱭᱤᱥ ᱪᱮᱭᱟᱨᱢᱮᱱ, ᱠᱨᱤᱥᱱᱟ ᱠᱩᱢᱟᱨ ᱱᱟᱴᱟᱨᱟᱡᱟᱱ, ᱢᱟᱭᱤᱱᱰᱴᱨᱤ ᱨᱮᱱ ᱠᱳ-ᱯᱷᱟᱣᱩᱱᱰᱟᱨ ᱟᱨ ᱪᱮᱭᱟᱨᱢᱮᱱ, ᱞᱤᱱᱟ ᱱᱟᱭᱟᱨ, ᱪᱮᱱᱮᱞ ᱨᱮᱱ ᱪᱤᱯᱷ ᱮᱠᱡᱤᱠᱤᱭᱩᱴᱤᱵᱷ ᱚᱯᱷᱤᱥᱟᱨ, ᱱᱚᱵᱤᱱ ᱡᱮᱱ, ᱤᱱᱯᱷᱳᱥᱯᱮᱥ ᱟᱨ ᱢᱩᱱ ᱮᱠᱥᱯᱨᱮᱥ ᱨᱮᱱ ᱯᱷᱟᱣᱩᱱᱰᱟᱨ, ᱯᱨᱚᱠᱟᱥ ᱯᱩᱨᱟᱢ, ᱤᱠᱥᱢᱮᱪ ᱨᱮᱱ ᱢᱟᱨᱮ ᱯᱨᱮᱥᱤᱰᱮᱱᱴ ᱟᱨ ᱪᱤᱯᱷ ᱮᱠᱡᱤᱠᱤᱭᱩᱴᱤᱵᱷ ᱚᱯᱷᱤᱥᱟᱨ, ᱨᱟᱠᱮᱥ ᱠᱟᱯᱩᱨ, ᱨᱮᱠᱤᱴ ᱨᱮᱱ ᱪᱤᱯᱷ ᱮᱠᱡᱤᱠᱤᱭᱩᱴᱤᱵᱷ ᱚᱯᱷᱤᱥᱟᱨ, ᱥᱚᱱᱫᱤᱯ ᱵᱚᱠᱥᱤ, ICICI bank ᱨᱮᱱ ᱪᱤᱯᱷ ᱮᱠᱡᱤᱠᱤᱭᱩᱴᱤᱵᱷ ᱚᱯᱷᱤᱥᱟᱨ ᱟᱨ ᱢᱮᱱᱮᱡᱤᱝ ᱰᱟᱭᱨᱮᱠᱴᱚᱨ, ᱥᱨᱤᱱᱤᱵᱟᱥ ᱠᱟᱱᱰᱩᱞᱟ, ᱠᱮᱯᱡᱮᱢᱤᱱᱤ ᱨᱮᱱ ᱪᱮᱭᱟᱨᱢᱮᱱ, ᱵᱤᱱᱤᱛ ᱱᱟᱭᱟᱨ, HCL technology ᱨᱮᱱ ᱢᱟᱨᱮ ᱪᱤᱯᱷ ᱮᱠᱡᱤᱠᱤᱭᱩᱴᱤᱵᱷ ᱚᱯᱷᱤᱥᱟᱨ, ᱚᱨᱩᱱ ᱢᱟᱭᱨᱟ, ᱵᱚᱥᱴᱚᱱ ᱠᱚᱱᱥᱟᱞᱴᱤᱝ ᱜᱨᱩᱯ ᱤᱱᱰᱤᱭᱟ ᱨᱮᱱ ᱢᱟᱨᱮ ᱪᱮᱭᱟᱨᱢᱮᱱ, ᱥᱚᱧᱡᱚᱭ ᱡᱷᱟ, ᱠᱚᱝᱜᱨᱮᱥ ᱨᱮᱱ ᱱᱮᱥᱱᱟᱞ ᱥᱯᱳᱠᱥ ᱯᱟᱨᱥᱚᱱ, ᱥᱚᱧᱡᱤᱵ ᱠᱩᱢᱟᱨ ᱥᱤᱝ, ᱫᱨᱳᱱᱟᱪᱟᱨᱭᱟ ᱟᱣᱟᱨᱰ ᱣᱤᱱᱟᱨ, ᱩᱱᱤ ᱫᱚ ᱤᱱᱰᱤᱭᱟ ᱨᱮᱱ ᱟᱨᱪᱟᱨᱤ ᱠᱳᱪ ᱠᱟᱱᱟᱭ᱾ ᱟᱨᱦᱚᱸ ᱚᱱᱠᱟ ᱟᱭᱢᱟ ᱟᱢᱟᱞᱤᱭᱟᱹ ᱢᱮᱱᱟᱜ ᱠᱚᱣᱟ᱾ ᱮᱭᱟᱭ ᱟᱱᱟᱜ ᱴᱷᱟᱶ ᱨᱮ ᱢᱮᱱᱟᱜ ᱠᱟᱫᱟ ᱤᱱᱰᱤᱭᱟᱱ ᱤᱱᱥᱴᱤᱴᱤᱭᱩᱴ ᱚᱯᱷ ᱢᱮᱱᱮᱡᱢᱮᱱᱴ ᱞᱚᱠᱷᱱᱚᱣ᱾ ᱱᱚᱣᱟ ᱢᱮᱱᱮᱡᱢᱮᱱᱴ ᱥᱠᱩᱞ ᱨᱮᱱᱟᱜ ᱢᱳᱴᱳ ᱢᱮᱱᱟᱜ ᱠᱟᱫᱟ ᱥᱩᱵᱨᱟ ᱵᱚᱱᱫᱮ ᱨᱟᱥᱴᱨᱚ ᱥᱚᱢᱨᱤᱫᱷᱤ, ᱢᱮᱱᱫᱚ ᱤᱝᱞᱤᱥ ᱛᱮ Better Management Towards Better Nation᱾ ᱱᱚᱣᱟ ᱢᱮᱱᱮᱡᱢᱮᱱᱴ ᱥᱠᱩᱞ ᱮᱛᱚᱦᱚᱵ ᱞᱮᱱᱟ 1984 ᱨᱮ᱾ ᱪᱮᱭᱟᱨᱢᱮᱱ ᱢᱮᱱᱟᱜ ᱠᱟᱫᱮᱭᱟ ᱱᱟᱴᱟᱨᱟᱡᱟᱱ ᱪᱚᱱᱫᱨᱚᱥᱮᱠᱚᱨᱚᱱ, ᱰᱟᱭᱨᱮᱠᱴᱚᱨ ᱚᱨᱪᱚᱱᱟ ᱥᱩᱠᱞᱟ, ᱮᱠᱟᱰᱮᱢᱤᱠ ᱥᱴᱟᱯ ᱢᱮᱱᱟᱜ ᱠᱚᱣᱟ 97, ᱥᱴᱩᱰᱮᱱᱴᱥ 1153, ᱚᱱᱟ ᱢᱩᱫᱽᱨᱮ ᱯᱳᱥᱴ ᱜᱨᱮᱡᱩᱭᱮᱴᱥ 995 ᱟᱨ ᱰᱚᱠᱴᱚᱨᱟᱞ ᱥᱴᱩᱰᱮᱱᱴᱥ ᱢᱮᱱᱟᱜ ᱟᱠᱟᱫ ᱠᱚᱣᱟ 158᱾ ᱱᱚᱣᱟ ᱢᱮᱱᱮᱡᱢᱮᱱᱴ ᱥᱠᱩᱞ ᱨᱮᱱᱟᱜ ᱞᱳᱠᱮᱥᱚᱱ ᱫᱚ ᱩᱛᱛᱚᱨ ᱯᱨᱚᱫᱮᱥ ᱯᱚᱱᱚᱛ ᱨᱮᱱᱟᱜ ᱞᱚᱠᱷᱱᱚᱣ ᱥᱚᱦᱚᱨ ᱨᱮᱜᱮ᱾ ᱱᱚᱣᱟ ᱠᱮᱢᱯᱟᱥ ᱨᱮᱱᱟᱜ ᱮᱨᱤᱭᱟ ᱢᱮᱱᱟᱜᱼᱟ 200 ᱮᱠᱚᱨ᱾ ᱱᱚᱣᱟ ᱫᱚ fourth Indian Institute of Management ᱠᱟᱱᱟ, ᱡᱟᱦᱟᱸ ᱵᱷᱟᱨᱚᱛ ᱥᱚᱨᱠᱟᱨ ᱠᱚ ᱵᱮᱱᱟᱣ ᱟᱠᱟᱫᱟ᱾ ᱱᱚᱰᱮ ᱡᱟᱦᱟᱸ ᱡᱟᱦᱟᱸ ᱠᱳᱨᱥ ᱠᱚ ᱢᱮᱱᱟᱜᱼᱟ, ᱚᱱᱟ ᱠᱚᱫᱚ Post Graduate Diploma, Fellowship and Executive Program in Management, etcetera᱾ Ministry of Human Resource Development ᱞᱮᱠᱟᱛᱮ ᱱᱚᱣᱟ ᱢᱮᱱᱮᱡᱢᱮᱱᱴ ᱥᱠᱩᱞ ᱫᱚ ᱤᱱᱥᱴᱤᱴᱤᱭᱩᱴ ᱚᱯᱷ ᱮᱠᱥᱤᱞᱮᱱᱥ ᱨᱮᱱᱟᱜ ᱨᱤᱠᱚᱜᱱᱟᱭᱡᱮᱥᱚᱱ ᱦᱚᱸᱭ ᱧᱟᱢ ᱟᱠᱟᱫᱟ᱾ Europe, United States of America, Canada, Singapore R China ᱞᱮᱠᱟᱱ ᱵᱤᱡᱽᱱᱮᱥ ᱥᱠᱩᱞ ᱨᱮᱱ ᱦᱚᱸ ᱯᱟᱨᱴᱱᱟᱨ ᱠᱟᱱᱟᱭ IIM Lucknow. ᱡᱟᱦᱟᱸ ᱡᱟᱦᱟᱸ ᱠᱟᱨᱮᱱᱴ ᱯᱟᱨᱴᱱᱟᱨ ᱤᱱᱥᱴᱤᱴᱤᱭᱩᱥᱚᱱᱥ ᱠᱚ ᱢᱮᱱᱟᱜᱼᱟ, ᱚᱱᱟ ᱠᱚᱫᱚ ESSEC Business School, Ecole de Management, Jean Moulin University, Reims School of Management, European School of Management, Toulouse Business School, Institut National des Télécommunications, ESG, Bretagne Brest, European Business School, McMaster University, Brock University, Charlton University, Copenhagen Business School, Athens University of Economics and Business, National University of Singapore, Turku School of Economics, University of Amsterdam, Beijing Jiaotong University, ᱟᱨᱦᱚᱸ ᱚᱱᱠᱟ ᱟᱭᱢᱟ ᱤᱭᱩᱱᱤᱵᱷᱟᱨᱥᱤᱴᱤ ᱢᱮᱱᱟᱜᱼᱟ᱾ ᱡᱟᱦᱟᱸᱭ ᱡᱟᱦᱟᱸᱭ ᱯᱷᱮᱢᱟᱥ ᱦᱚᱲ ᱱᱚᱣᱟ ᱢᱮᱱᱮᱡᱽᱢᱮᱱᱴ ᱥᱠᱩᱞ ᱨᱮᱱ ᱯᱟᱹᱴᱷᱩᱣᱟᱹ ᱠᱚ ᱛᱟᱦᱮᱸ ᱠᱟᱱᱟ, ᱩᱱᱠᱩ ᱫᱚ ᱨᱟᱡᱫᱤᱯ ᱜᱨᱮᱣᱟᱞ, Kenan Flagler Business School, University of North Carolina at Chapel Hill ᱨᱮᱱ ᱯᱨᱚᱯᱷᱮᱥᱚᱨ, ᱥᱟᱱᱢᱩᱜᱷᱟᱱ ᱢᱚᱧᱡᱩᱱᱟᱛᱷ, ᱤᱱᱰᱤᱭᱟᱱ ᱳᱭᱮᱞ ᱠᱚᱨᱯᱳᱨᱮᱥᱚᱱ ᱨᱮᱱ ᱢᱟᱨᱮ ᱢᱮᱱᱮᱡᱟᱨ, ᱚᱢᱤᱛᱟᱵᱷ ᱴᱷᱟᱠᱩᱨ, ᱥᱳᱥᱟᱞ ᱟᱨ RTI ᱮᱠᱴᱤᱵᱷᱤᱥᱴ ᱟᱨ IPS officer, Gayatri Iyer, Indian playback singer, Suhel Samir, Bharat ᱯᱮ ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ, ᱟᱨᱦᱚᱸ ᱚᱱᱠᱟ ᱟᱭᱢᱟ ᱟᱹᱢᱟᱹᱞᱤᱭᱟᱹ ᱢᱮᱱᱟᱜ ᱠᱚᱣᱟ᱾ ᱱᱤᱛ ᱵᱚᱱ ᱧᱮᱞ ᱮᱫᱟ ᱴᱮᱠ ᱫᱤᱥᱚᱢ, ᱟᱨ ᱛᱮᱦᱮᱧ ᱵᱚᱱ ᱧᱮᱞ ᱮᱫᱟ ᱴᱚᱯ ᱵᱤᱡᱽᱱᱮᱥ ᱥᱠᱩᱞ ᱤᱱᱰᱤᱭᱟ ᱨᱮᱱᱟᱜ, ᱡᱟᱦᱟᱸ ᱫᱚ ᱣᱟᱨᱞᱰ ᱨᱮᱝᱠᱤᱝ ᱨᱮᱦᱚᱸ ᱢᱮᱱᱟᱜ ᱠᱟᱫᱟ᱾ ᱯᱳᱭᱞᱳ ᱵᱚᱱ ᱧᱮᱞ ᱠᱟᱫᱟ ᱯᱩᱱᱭᱟ ᱴᱚᱯ ᱵᱤᱡᱽᱱᱮᱥ ᱥᱠᱩᱞ, ᱟᱨ ᱱᱤᱛ ᱵᱚᱱ ᱧᱮᱞᱟ ᱴᱚᱯ 6 ᱵᱤᱡᱽᱱᱮᱥ ᱥᱠᱩᱞ᱾ ᱪᱚᱞᱚ ᱵᱚᱱ ᱧᱮᱞ ᱞᱮᱜᱮ᱾ ᱛᱩᱨᱩᱭ ᱟᱱᱟᱜ ᱴᱷᱟᱶ ᱨᱮ ᱢᱮᱱᱟᱜ ᱠᱟᱫᱟ Indian Institute of Management, Indore. ᱱᱚᱣᱟ ᱤᱱᱥᱴᱤᱴᱤᱭᱩᱴ ᱢᱮᱱᱮᱡᱽᱢᱮᱱᱴ ᱨᱮᱱᱟᱜ ᱢᱳᱴᱳ ᱢᱮᱱᱟᱜ ᱠᱟᱫᱟ ᱥᱤᱫᱽᱫᱷᱤ ᱢᱩᱞᱚᱢ ᱯᱨᱚᱵᱚᱱᱫᱷᱚᱱᱚᱢ, ᱤᱝᱞᱤᱥ ᱛᱮᱠᱚ ᱞᱟᱹᱭᱟ The root of all achievement is management. ᱱᱚᱣᱟ ᱫᱚ ᱯᱟᱵᱽᱞᱤᱠ ᱵᱤᱡᱽᱱᱮᱥ ᱥᱠᱩᱞ ᱠᱟᱱᱟ᱾ ᱮᱛᱚᱦᱚᱵ ᱞᱮᱱᱟ 1996 ᱨᱮ᱾ ᱰᱟᱭᱨᱮᱠᱴᱚᱨ ᱢᱮᱱᱟᱜ ᱠᱟᱫᱮᱭᱟ ᱯᱨᱚᱯᱷᱮᱥᱚᱨ ᱦᱤᱢᱟᱝᱥᱩ ᱨᱟᱭ᱾ ᱮᱠᱟᱰᱮᱢᱤᱠ ᱥᱴᱟᱯ ᱢᱮᱱᱟᱜ ᱠᱚᱣᱟ 139, ᱥᱴᱩᱰᱮᱱᱴᱥ ᱢᱮᱱᱟᱜ ᱠᱚᱣᱟ 1326, ᱚᱱᱟ ᱢᱩᱫᱽᱨᱮ ᱯᱳᱥᱴ ᱜᱨᱮᱡᱩᱭᱮᱴᱥ 1228 ᱟᱨ ᱰᱚᱠᱴᱚᱨᱟᱞ ᱥᱴᱩᱰᱮᱱᱴᱥ ᱢᱮᱱᱟᱜ ᱠᱚᱣᱟ 98᱾ ᱱᱚᱣᱟ ᱨᱮᱱᱟᱜ ᱞᱳᱠᱮᱥᱚᱱ ᱫᱚ ᱢᱚᱫᱷᱭᱚ ᱯᱨᱚᱫᱮᱥ ᱯᱚᱱᱚᱛ ᱨᱮᱱᱟᱜ ᱤᱱᱰᱳᱨ ᱨᱮ᱾ ᱠᱮᱢᱯᱟᱥ ᱨᱮᱱᱟᱜ ᱮᱨᱤᱭᱟ ᱢᱮᱱᱟᱜ ᱠᱟᱫᱟ 193 ᱮᱠᱚᱨ᱾ IIM Calcutta, IIM Ahmedabad, IIM Bengaluru, IIM Lucknow ᱟᱨ IIM ᱠᱳᱡᱤᱠᱳᱰᱤ ᱯᱚᱨᱮ ᱜᱮ ᱱᱚᱣᱟ IIM Indore ᱠᱚ ᱵᱮᱱᱟᱣ ᱞᱮᱫᱟ ᱵᱷᱟᱨᱚᱛ ᱥᱚᱨᱠᱟᱨ᱾ IIM Indore campus ᱨᱮ ᱢᱮᱱᱟᱜ ᱠᱟᱫᱟ ᱥᱴᱩᱰᱮᱱᱴ ᱨᱮᱥᱤᱰᱮᱱᱥ, ᱞᱟᱨᱱᱤᱝ ᱥᱮᱱᱴᱟᱨ ᱟᱨ ᱥᱯᱳᱨᱴᱥ ᱠᱚᱢᱯᱞᱮᱠᱥ᱾ ᱱᱚᱣᱟ ᱤᱱᱥᱴᱤᱴᱤᱭᱩᱴ ᱨᱮ ᱡᱟᱦᱟᱸ ᱡᱟᱦᱟᱸ ᱯᱨᱳᱜᱨᱟᱢ ᱠᱚ ᱦᱩᱭᱩᱜᱼᱟ, ᱚᱱᱟ ᱠᱚᱫᱚ Post Graduate Program in Management 2 ᱥᱮᱨᱢᱟ ᱨᱮᱱᱟᱜ, Executive Post Graduate Program in Management, ᱚᱱᱟ ᱫᱚ 1 ᱥᱮᱨᱢᱟ ᱨᱮᱱᱟᱜ ᱮᱠᱡᱤᱠᱤᱭᱩᱴᱤᱵᱷ MBA programme ᱠᱟᱱᱟ᱾ ᱟᱨᱦᱚᱸ ᱢᱮᱱᱟᱜ ᱠᱟᱫᱟ ᱤᱱᱴᱤᱜᱨᱮᱴᱮᱰ ᱯᱨᱳᱜᱨᱟᱢ ᱤᱱ ᱢᱮᱱᱮᱡᱽᱢᱮᱱᱴ, ᱱᱚᱣᱟ ᱫᱚ 5 ᱥᱮᱨᱢᱟ ᱨᱮᱱᱟᱜ ᱤᱱᱴᱤᱜᱨᱮᱴᱮᱰ ᱠᱳᱨᱥ ᱠᱟᱱᱟ ᱢᱮᱱᱮᱡᱽᱢᱮᱱᱴ ᱨᱮ᱾ ᱱᱚᱣᱟ ᱠᱳᱨᱥ ᱫᱚ 12 ᱯᱟᱥ ᱠᱟᱛᱮ ᱦᱚᱸ ᱠᱚᱨᱟᱣ ᱜᱟᱱᱚᱜᱼᱟ᱾ ᱟᱨᱦᱚᱸ ᱢᱮᱱᱟᱜ ᱠᱟᱫᱟ Post Graduate Program in Management for Executives, 2 ᱥᱮᱨᱢᱟ ᱨᱮᱱᱟᱜ ᱯᱨᱳᱜᱨᱟᱢ᱾ ᱟᱨᱦᱚᱸ ᱢᱮᱱᱟᱜᱼᱟ Post Graduate Program in Human Resource Management, Fellow Program in Management, ᱚᱱᱟ ᱫᱚᱠᱚ ᱞᱟᱹᱭᱟ Doctor of Business Administration Program, ᱟᱨ ᱢᱮᱱᱟᱜ ᱠᱟᱫᱟ Executive Fellow Program in Management ᱟᱨ ᱯᱷᱮᱠᱟᱞᱴᱤ ᱰᱮᱵᱷᱞᱚᱯᱢᱮᱱᱴ ᱯᱨᱳᱜᱨᱟᱢ᱾ ᱢᱚᱬᱮᱭᱟᱱᱟᱜ ᱴᱷᱟᱶ ᱨᱮ ᱢᱮᱱᱟᱜ ᱠᱟᱫᱟ Department of Management Studies, IIT Delhi. ᱱᱚᱣᱟ ᱫᱚ ᱢᱤᱫ ᱯᱟᱵᱽᱞᱤᱠ ᱵᱤᱡᱽᱱᱮᱥ ᱥᱠᱩᱞ ᱠᱟᱱᱟ᱾ ᱮᱛᱚᱦᱚᱵ ᱞᱮᱱᱟ 1997 ᱨᱮ᱾ ᱯᱮᱨᱮᱱᱴ ᱤᱱᱥᱴᱤᱴᱤᱭᱩᱥᱚᱱ ᱠᱟᱱᱟ ᱠᱚ IIT Delhi. Head of the department ᱢᱮᱱᱟᱜ ᱠᱟᱫᱮᱭᱟ ᱰᱚᱠᱴᱚᱨ ᱥᱤᱢᱟ ᱥᱚᱨᱢᱟ᱾ ᱮᱠᱟᱰᱮᱢᱤᱠ ᱥᱴᱟᱯ ᱢᱮᱱᱟᱜ ᱠᱚᱣᱟ 39, ᱥᱴᱩᱰᱮᱱᱴᱥ 371᱾ ᱚᱱᱟ ᱢᱩᱫᱽᱨᱮ ᱯᱳᱥᱴ ᱜᱨᱮᱡᱩᱭᱮᱴᱥ ᱢᱮᱱᱟᱜ ᱠᱚᱣᱟ 194, ᱰᱚᱠᱴᱚᱨᱟᱞ ᱥᱴᱩᱰᱮᱱᱴᱥ ᱢᱮᱱᱟᱜ ᱠᱚᱣᱟ 177᱾ ᱱᱚᱣᱟ ᱞᱳᱠᱮᱥᱚᱱ ᱫᱚ ᱱᱤᱭᱩ ᱫᱤᱞᱞᱤ ᱨᱮ ᱢᱮᱱᱟᱜᱼᱟ᱾ ᱱᱚᱣᱟ ᱤᱱᱥᱴᱤᱴᱤᱭᱩᱴ ᱫᱚ DMS IIT Delhi ᱦᱚᱸᱠᱚ ᱞᱟᱹᱭᱟ, ᱡᱟᱦᱟᱸ ᱨᱮ ᱢᱮᱱᱮᱡᱽᱢᱮᱱᱴ ᱮᱰᱩᱠᱮᱥᱚᱱ ᱟᱨ ᱨᱤᱥᱟᱨᱪ ᱦᱩᱭᱩᱜᱼᱟ᱾ ᱱᱚᱰᱮ ᱡᱟᱦᱟᱸ ᱡᱟᱦᱟᱸ ᱠᱳᱨᱥ ᱢᱮᱱᱟᱜᱼᱟ, ᱚᱱᱟ ᱠᱚᱫᱚ ᱢᱮᱱᱮᱡᱽᱢᱮᱱᱴ ᱥᱤᱥᱴᱮᱢᱥ 2 ᱥᱮᱨᱢᱟ ᱞᱟᱹᱜᱤᱫ, ᱴᱮᱞᱤᱠᱚᱢᱤᱭᱩᱱᱤᱠᱮᱥᱚᱱ ᱥᱤᱥᱴᱮᱢᱥ ᱢᱮᱱᱮᱡᱽᱢᱮᱱᱴ 2 ᱥᱮᱨᱢᱟ ᱞᱟᱹᱜᱤᱫ, ᱚᱱᱟ ᱥᱟᱶᱛᱮ ᱢᱮᱱᱟᱜ ᱠᱟᱫᱟ Bharati School of Telecom Technology and Management 3 ᱥᱮᱨᱢᱟ ᱨᱮᱱᱟᱜ ᱠᱳᱨᱥ᱾ ᱯᱩᱱᱟᱹᱜ ᱨᱮ ᱢᱮᱱᱟᱜ ᱠᱟᱫᱟ Indian Institute of Management Kozhikode. ᱱᱚᱣᱟ ᱤᱱᱥᱴᱤᱴᱤᱭᱩᱴ ᱨᱮᱱᱟᱜ ᱢᱳᱴᱳ ᱢᱮᱱᱟᱜ ᱠᱟᱫᱟ ᱭᱳᱜᱟ ᱠᱟᱨᱢᱟᱥᱩ ᱠᱳᱥᱟᱞᱟᱢ, ᱤᱝᱞᱤᱥ ᱛᱮᱠᱚ ᱞᱟᱹᱭᱟ ᱰᱤᱞᱤᱡᱮᱱᱥ ᱞᱤᱰᱥ ᱴᱩ ᱮᱠᱥᱤᱞᱮᱱᱥ᱾ ᱱᱚᱣᱟ ᱫᱚ ᱯᱟᱵᱽᱞᱤᱠ ᱵᱤᱡᱽᱱᱮᱥ ᱥᱠᱩᱞ ᱠᱟᱱᱟ᱾ ᱱᱚᱣᱟ ᱮᱛᱚᱦᱚᱵ ᱞᱮᱱᱟ 1996 ᱨᱮ᱾ ᱪᱮᱭᱟᱨᱢᱮᱱ ᱢᱮᱱᱟᱜ ᱠᱟᱫᱮᱭᱟ ᱮ ᱵᱮᱞᱞᱟᱭᱟᱱ, ᱰᱟᱭᱨᱮᱠᱴᱚᱨ ᱯᱨᱚᱯᱷᱮᱥᱚᱨ ᱫᱮᱵᱟᱥᱤᱥ ᱪᱮᱴᱟᱨᱡᱤ᱾ ᱮᱠᱟᱰᱮᱢᱤᱠ ᱥᱴᱟᱯ ᱢᱮᱱᱟᱜ ᱠᱚᱣᱟ 83, ᱥᱴᱩᱰᱮᱱᱴᱥ ᱢᱮᱱᱟᱜ ᱠᱚᱣᱟ 878, ᱚᱱᱟ ᱢᱩᱫᱽᱨᱮ ᱯᱳᱥᱴ ᱜᱨᱮᱡᱩᱭᱮᱴᱥ 804 ᱟᱨ ᱰᱚᱠᱴᱚᱨᱟᱞ ᱥᱴᱩᱰᱮᱱᱴᱥ ᱡᱟᱦᱟᱸᱭ ᱨᱤᱥᱟᱨᱪ ᱠᱚ ᱠᱚᱨᱟᱣ ᱮᱫᱟ ᱩᱱᱠᱩ ᱢᱮᱱᱟᱜ ᱠᱚᱣᱟ 74᱾ ᱱᱚᱣᱟ ᱨᱮᱱᱟᱜ ᱞᱳᱠᱮᱥᱚᱱ ᱢᱮᱱᱟᱜᱼᱟ ᱠᱮᱨᱟᱞᱟ ᱯᱚᱱᱚᱛ ᱨᱮᱱᱟᱜ ᱠᱟᱞᱤᱠᱟᱴ ᱨᱮ᱾ ᱱᱚᱣᱟ ᱠᱮᱢᱯᱟᱥ ᱨᱮᱱᱟᱜ ᱮᱨᱤᱭᱟ ᱢᱮᱱᱟᱜ ᱠᱟᱫᱟ 111 ᱮᱠᱚᱲ᱾ ᱱᱚᱣᱟ ᱢᱮᱱᱮᱡᱽᱢᱮᱱᱴ ᱤᱱᱥᱴᱤᱴᱤᱭᱩᱴ ᱫᱚ ᱵᱷᱟᱨᱚᱛ ᱥᱚᱨᱠᱟᱨ ᱟᱨ ᱠᱮᱨᱟᱞᱟ ᱯᱚᱱᱚᱛ ᱥᱚᱨᱠᱟᱨ ᱢᱮᱥᱟ ᱠᱟᱛᱮ ᱠᱚ ᱵᱮᱱᱟᱣ ᱟᱠᱟᱫᱟ᱾ ᱴᱚᱯ 20 ᱤᱱᱰᱤᱭᱟᱱ ᱤᱱᱥᱴᱤᱴᱤᱭᱩᱴ ᱢᱮᱱᱮᱡᱽᱢᱮᱱᱴ ᱢᱩᱫᱽᱨᱮ ᱱᱚᱣᱟ ᱦᱚᱸ ᱢᱮᱱᱟᱜ ᱠᱟᱫᱟ, ᱡᱟᱦᱟᱸ ᱵᱷᱟᱨᱚᱛ ᱥᱚᱨᱠᱟᱨ ᱠᱚ ᱵᱮᱱᱟᱣ ᱟᱠᱟᱫᱟ᱾ ᱱᱚᱣᱟ ᱢᱮᱱᱮᱡᱽᱢᱮᱱᱴ ᱤᱱᱥᱴᱤᱴᱤᱭᱩᱴ ᱨᱮᱱᱟᱜ ᱠᱮᱢᱯᱟᱥ ᱨᱮ ᱢᱮᱱᱟᱜ ᱠᱟᱫᱟ Library and Information Centre, Indian Business Museum, Kochi Campus, Laboratory for Innovation, Venturing and Entrepreneurship, ᱚᱱᱠᱟᱜᱮ ᱟᱨᱚ ᱟᱭᱢᱟ ᱠᱤᱪᱷᱩ ᱢᱮᱱᱟᱜ ᱠᱟᱫᱟ᱾ ᱱᱚᱣᱟ ᱤᱱᱥᱴᱤᱴᱤᱭᱩᱴ ᱨᱮ ᱡᱟᱦᱟᱸ ᱡᱟᱦᱟᱸ ᱢᱮᱱᱮᱡᱽᱢᱮᱱᱴ ᱯᱨᱳᱜᱨᱟᱢ ᱠᱚ ᱢᱮᱱᱟᱜᱼᱟ, ᱚᱱᱟ ᱠᱚᱫᱚ Master of Business Administration Program, Doctoral Program ᱤᱱ ᱢᱮᱱᱮᱡᱢᱮᱱᱴ, ᱞᱟᱦᱟ ᱛᱮᱠᱚ ᱞᱟᱹᱭ ᱛᱟᱦᱮᱸᱫ ᱯᱷᱮᱞᱳ ᱯᱨᱳᱜᱨᱟᱢ ᱤᱱ ᱢᱮᱱᱮᱡᱢᱮᱱᱴ, ᱟᱨᱦᱚᱸ ᱢᱮᱱᱟᱜ ᱠᱟᱫᱟ ᱮᱠᱡᱤᱠᱤᱭᱩᱴᱤᱵᱷ ᱯᱳᱥᱴ ᱜᱨᱮᱡᱩᱭᱮᱴ ᱯᱨᱳᱜᱨᱟᱢ, ᱡᱟᱦᱟᱸ ᱫᱚ ᱮᱠᱡᱤᱠᱤᱭᱩᱴᱤᱵᱷ MBA ᱦᱚᱸᱠᱚ ᱞᱟᱹᱭᱟ᱾ ᱟᱨᱦᱚᱸ ᱢᱮᱱᱟᱜ ᱠᱟᱫᱟ Post Graduate Program in Business Leadership, ᱡᱟᱦᱟᱸ ᱫᱚ ᱥᱚᱨᱴ ᱛᱮᱠᱚ ᱞᱟᱹᱭᱟ PGPBL᱾ ᱡᱟᱦᱟᱸ ᱡᱟᱦᱟᱸ ᱯᱷᱮᱠᱟᱞᱴᱤ ᱠᱚ ᱢᱮᱱᱟᱜ ᱠᱟᱫᱟ ᱱᱚᱣᱟ ᱤᱱᱥᱴᱤᱴᱤᱭᱩᱴ ᱨᱮ, ᱚᱱᱟ ᱠᱚᱫᱚ Economics, Finance and Accounting, Managerial Communication, General Management, Organizational Behaviour and Human Resources, Quantitative Methods and Operations Management, Information Technology and Systems and Strategic Management departments, ᱟᱨᱦᱚᱸ ᱠᱤᱪᱷᱤ ᱰᱤᱯᱟᱨᱴᱢᱮᱱᱴ ᱢᱮᱱᱟᱜ ᱠᱟᱫᱟ᱾ ᱱᱚᱣᱟ ᱢᱮᱱᱮᱡᱢᱮᱱᱴ ᱤᱱᱥᱴᱤᱴᱤᱭᱩᱴ ᱨᱮᱱ ᱯᱟᱨᱴᱱᱟᱨ ᱵᱤᱡᱽᱱᱮᱥ ᱥᱠᱩᱞ ᱢᱮᱱᱟᱜ ᱠᱟᱫᱟ European Business School, Germany, Copenhagen Business School, Bocconi University International Business School, Leipzig Graduate School of Management, Leeds University Business School, University of Queensland, Cyprus International Institute of Management, Norwegian School of Economics and Business Administration, ᱟᱨᱦᱚᱸ ᱚᱱᱠᱟᱜᱮ ᱟᱭᱢᱟ ᱵᱤᱡᱽᱱᱮᱥ ᱥᱠᱩᱞ ᱢᱮᱱᱟᱜ ᱠᱟᱫᱟ ᱡᱟᱦᱟᱸᱭ ᱯᱟᱨᱴᱱᱟᱨᱥᱤᱯ ᱨᱮ ᱢᱮᱱᱟᱜ ᱠᱚᱣᱟ᱾ ᱛᱮᱥᱟᱨ ᱨᱮ ᱢᱮᱱᱟᱜ ᱠᱟᱫᱟ Indian Institute of Management Calcutta᱾ ᱱᱚᱣᱟ ᱢᱮᱱᱮᱡᱢᱮᱱᱴ ᱥᱠᱩᱞ ᱨᱮᱱᱟᱜ ᱢᱳᱴᱳ ᱢᱮᱱᱟᱜ ᱠᱟᱫᱟ ᱜᱭᱟᱱᱟᱢ ᱥᱚᱨᱵᱚᱦᱤᱛᱟᱭᱟ, ᱤᱝᱞᱤᱥ ᱛᱮᱠᱚ ᱞᱟᱹᱭᱟ Knowledge for the Benefit of All᱾ ᱱᱚᱣᱟ ᱫᱚ ᱢᱤᱫ ᱯᱟᱵᱽᱞᱤᱠ ᱵᱤᱡᱽᱱᱮᱥ ᱥᱠᱩᱞ ᱠᱟᱱᱟ᱾ ᱮᱛᱚᱦᱚᱵ ᱞᱮᱱᱟ 28 ᱱᱚᱵᱷᱮᱢᱵᱚᱨ 1961 ᱨᱮ᱾ ᱪᱮᱭᱟᱨᱯᱟᱨᱥᱚᱱ ᱱᱤᱛ ᱢᱮᱱᱟᱜ ᱠᱟᱫᱮᱭᱟ ᱥᱨᱤᱠᱨᱤᱥᱱᱟ ᱠᱩᱞᱠᱟᱨᱱᱤ, ᱰᱟᱭᱨᱮᱠᱴᱚᱨ ᱩᱛᱛᱚᱢ ᱠᱩᱢᱟᱨ ᱥᱚᱨᱠᱟᱨ᱾ ᱮᱠᱟᱰᱮᱢᱤᱠ ᱥᱴᱟᱯ ᱢᱮᱱᱟᱜ ᱠᱚᱣᱟ 91, ᱥᱴᱩᱰᱮᱱᱴᱥ ᱢᱮᱱᱟᱜ ᱠᱚᱣᱟ 1164, ᱚᱱᱟ ᱢᱩᱫᱽᱨᱮ ᱯᱳᱥᱴ ᱜᱨᱮᱡᱩᱭᱮᱴᱥ ᱢᱮᱱᱟᱜ ᱠᱚᱣᱟ 1067 ᱟᱨ ᱰᱚᱠᱴᱚᱨᱟᱞ ᱥᱴᱩᱰᱮᱱᱴᱥ ᱡᱟᱦᱟᱸᱭ ᱨᱤᱥᱟᱨᱪ ᱠᱚ ᱠᱚᱨᱟᱣ ᱮᱫᱟ ᱩᱱᱠᱩ ᱢᱮᱱᱟᱜ ᱠᱚᱣᱟ 97᱾ ᱱᱚᱣᱟ ᱨᱮᱱᱟᱜ ᱞᱳᱠᱮᱥᱚᱱ ᱢᱮᱱᱟᱜ ᱠᱟᱫᱟ ᱳᱭᱮᱥᱴ ᱵᱮᱝᱜᱚᱞ ᱯᱚᱱᱚᱛ ᱨᱮᱱᱟᱜ ᱡᱚᱠᱟ ᱨᱮ᱾ ᱠᱮᱢᱯᱟᱥ ᱨᱮᱱᱟᱜ ᱮᱨᱤᱭᱟ ᱢᱮᱱᱟᱜ ᱠᱟᱫᱟ 135 ᱮᱠᱚᱨ᱾ ᱱᱚᱣᱟ management school Institute of National Importance ᱨᱮᱱᱟᱜ ᱨᱤᱠᱚᱜᱱᱟᱭᱡᱮᱥᱚᱱ ᱦᱚᱸᱠᱚ ᱮᱢ ᱟᱠᱟᱫᱟ ᱵᱷᱟᱨᱚᱛ ᱥᱚᱨᱠᱟᱨ᱾ ᱱᱚᱣᱟ ᱢᱮᱱᱮᱡᱢᱮᱱᱴ ᱥᱠᱩᱞ ᱨᱮ ᱡᱟᱦᱟᱸ ᱡᱟᱦᱟᱸ ᱯᱨᱳᱜᱨᱟᱢ ᱠᱚ ᱢᱮᱱᱟᱜᱼᱟ, ᱚᱱᱟ ᱠᱚᱫᱚ 2 year full time MBA, 1 year MBA for experienced executives, Doctor of Business Administration program, 2 year full time post graduate diploma in business analytics, ᱟᱨ ᱢᱮᱱᱟᱜ ᱠᱟᱫᱟ 1 year full time program in health care management᱾ India ᱨᱮᱱᱟᱜ ᱱᱚᱣᱟ ᱜᱮ ᱢᱤᱫᱴᱤᱡ ᱵᱤᱡᱽᱱᱮᱥ ᱥᱠᱩᱞ ᱠᱟᱱᱟ ᱡᱟᱦᱟᱸ ᱫᱚ CMS Global Alliance in Management Education ᱨᱮᱱᱟᱜ ᱵᱷᱟᱜᱽ ᱠᱟᱱᱟ᱾ ᱱᱚᱣᱟ ᱢᱮᱱᱮᱡᱢᱮᱱᱴ ᱥᱠᱩᱞ ᱨᱮᱱᱟᱜ ᱠᱮᱢᱯᱟᱥ ᱨᱮ ᱡᱟᱦᱟᱸ ᱠᱚ ᱢᱮᱱᱟᱜᱼᱟ, ᱚᱱᱟ ᱠᱚᱫᱚ teaching blocks, auditorium, library, Management, Centre for Human Values, Hostels and Accommodations, Financial Research and Trading Lab, ᱟᱨᱦᱚᱸ ᱢᱮᱱᱟᱜ ᱠᱟᱫᱟ ᱱᱤᱭᱩ ᱠᱮᱢᱯᱟᱥ, ᱡᱟᱦᱟᱸ ᱫᱚ ᱱᱟᱣᱟ ᱵᱮᱱᱟᱣ ᱟᱠᱟᱱᱟ᱾ ᱡᱟᱦᱟᱸᱭ ᱯᱷᱮᱢᱟᱥ ᱦᱚᱲ ᱱᱚᱣᱟ ᱢᱮᱱᱮᱡᱢᱮᱱᱴ ᱥᱠᱩᱞ ᱠᱷᱚᱱ ᱠᱚ ᱯᱟᱲᱦᱟᱣ ᱤᱫᱤ ᱠᱟᱱᱟ, ᱩᱱᱠᱩ ᱫᱚ ᱚᱡᱤᱛ ᱵᱟᱞᱟᱠᱨᱤᱥᱱᱚᱱ, ᱥᱩᱱᱤᱞ ᱫᱩᱜᱜᱟᱞ, ᱨᱟᱢᱟᱪᱚᱱᱫᱨᱚ ᱜᱩᱦᱟ, ᱤᱱᱫᱨᱚ ᱱᱚᱭᱤ, ᱥᱮᱢ ᱥᱨᱤᱱᱤᱵᱟᱥᱚᱱ, ᱚᱢᱤᱥ ᱛᱨᱤᱯᱟᱴᱷᱤ, ᱜᱳᱯᱟᱞ ᱵᱤᱴᱴᱟᱞ, ᱥᱣᱟᱢᱤ ᱢᱩᱠᱩᱱᱟᱱᱫᱟ, ᱟᱨᱦᱚᱸ ᱢᱮᱱᱟᱜ ᱠᱚᱣᱟ ᱨᱚᱵᱤ ᱡᱮ ᱢᱟᱛᱷᱟᱭ, ᱤᱠᱳᱱᱚᱢᱤᱥᱴ ᱯᱚᱞ ᱥᱮᱢᱩᱭᱮᱞᱥᱚᱱ, ᱚᱥᱳᱠ ᱢᱤᱛᱨᱚ, ᱭᱳᱜᱮᱱᱫᱨᱚ ᱠᱮ ᱟᱞᱟᱜᱽ, ᱫᱤᱯᱚᱠ ᱱᱟᱭᱭᱟᱨ, ᱚᱱᱩᱯ ᱥᱤᱱᱦᱟ, ᱣᱟᱨᱮᱱ ᱵᱮᱱᱤᱥ, ᱡᱚᱜᱽᱫᱤᱥ ᱥᱮᱴ, ᱨᱟᱦᱩᱞ ᱢᱩᱠᱷᱟᱨᱡᱤ, ᱮᱱᱛᱷᱨᱳᱯᱳᱞᱚᱡᱤᱥᱴ ᱥᱩᱨᱚᱡᱤᱛ ᱪᱚᱱᱫᱨᱚ ᱥᱤᱱᱦᱟ, ᱦᱤᱥᱴᱳᱨᱤᱭᱟᱱᱥ ᱵᱚᱨᱩᱱ ᱫᱮ, ᱥᱚᱵᱭᱟᱥᱟᱪᱤ ᱵᱷᱚᱴᱴᱟᱪᱟᱨᱭᱚ, ᱨᱟᱡᱚᱛ ᱠᱟᱱᱛᱚ ᱨᱮ, ᱤᱱᱫᱤᱵᱚᱨ ᱠᱟᱢᱛᱮᱠᱚᱨ, ᱥᱩᱢᱤᱛ ᱜᱩᱦᱚ ᱮᱢᱟᱱ᱾ ᱫᱚᱥᱟᱨ ᱨᱮ ᱢᱮᱱᱟᱜ ᱠᱟᱫᱟ Indian Institute of Management Bengaluru. ᱱᱚᱣᱟ ᱨᱮᱱᱟᱜ ᱢᱳᱴᱳ ᱢᱮᱱᱟᱜ ᱠᱟᱫᱟ ᱛᱮᱡᱚᱥᱣᱤ ᱱᱚᱵᱚᱫᱷᱤᱛᱟ ᱢᱟᱥᱛᱩ, ᱤᱝᱞᱤᱥ ᱛᱮᱠᱚ ᱞᱟᱹᱭᱟ Let our study be enlightening᱾ ᱱᱚᱣᱟ ᱦᱚᱸ ᱢᱤᱫ ᱯᱟᱵᱽᱞᱤᱠ ᱵᱤᱡᱽᱱᱮᱥ ᱥᱠᱩᱞ ᱠᱟᱱᱟ᱾ ᱮᱛᱚᱦᱚᱵ ᱞᱮᱱᱟ 1973 ᱨᱮ᱾ ᱪᱮᱭᱟᱨᱯᱟᱨᱥᱚᱱ ᱱᱤᱛ ᱢᱮᱱᱟᱜ ᱠᱟᱫᱮᱭᱟ ᱰᱚᱠᱴᱚᱨ ᱫᱮᱵᱤ ᱯᱨᱚᱥᱟᱫᱽ ᱥᱮᱴᱷᱤ, ᱰᱟᱭᱨᱮᱠᱴᱚᱨ ᱨᱤᱥᱤᱠᱮᱥᱟ ᱴᱤ ᱠᱨᱤᱥᱱᱚᱱ᱾ ᱮᱠᱟᱰᱮᱢᱤᱠ ᱥᱴᱟᱯ ᱢᱮᱱᱟᱜ ᱠᱚᱣᱟ 109᱾ ᱱᱚᱣᱟ ᱠᱮᱢᱯᱟᱥ ᱨᱮᱱᱟᱜ ᱞᱳᱠᱮᱥᱚᱱ ᱢᱮᱱᱟᱜ ᱠᱟᱫᱟ ᱠᱚᱨᱱᱟᱴᱚᱠᱟ ᱯᱚᱱᱚᱛ ᱨᱮᱱᱟᱜ ᱵᱮᱝᱜᱟᱞᱩᱨ ᱨᱮ᱾ IIM Calcutta R IIM Ahmedabad ᱯᱚᱨᱮ ᱜᱮ ᱵᱷᱟᱨᱚᱛ ᱥᱚᱨᱠᱟᱨ Indian Institute of Management Bengaluru ᱠᱚ ᱵᱮᱱᱟᱣ ᱞᱮᱫᱟ᱾ ᱟᱨ ᱱᱤᱛ ᱵᱚᱱ ᱧᱮᱞ ᱮᱫᱟ ᱴᱮᱠ ᱫᱤᱥᱚᱢ, ᱟᱨ ᱛᱮᱦᱮᱧ ᱵᱚᱱ ᱧᱮᱞ ᱠᱮᱫᱟ ᱴᱚᱯ ᱵᱤᱡᱽᱱᱮᱥ ᱥᱠᱩᱞ ᱟᱨᱮ ᱜᱚᱴᱟᱝ ᱵᱚᱱ ᱧᱮᱞ ᱠᱮᱫᱟ᱾ ᱟᱨ ᱱᱤᱛ ᱯᱳᱭᱞᱳ ᱱᱟᱢᱵᱟᱨ ᱵᱤᱡᱽᱱᱮᱥ ᱥᱠᱩᱞ ᱪᱮᱫ ᱢᱮᱱᱟᱜᱼᱟ, ᱪᱚᱞᱚ ᱚᱱᱟ ᱵᱚᱱ ᱧᱮᱞ ᱞᱮᱜᱮ᱾ ᱤᱱᱰᱤᱭᱟ ᱨᱮᱱᱟᱜ ᱱᱟᱢᱵᱟᱨ 1 ᱵᱤᱡᱽᱱᱮᱥ ᱥᱠᱩᱞ ᱠᱟᱱᱟ Indian Institute of Management Ahmedabad᱾ ᱱᱚᱣᱟ ᱤᱱᱥᱴᱤᱴᱤᱭᱩᱴ ᱨᱮᱱᱟᱜ ᱢᱳᱴᱳ ᱢᱮᱱᱟᱜ ᱠᱟᱫᱟ Progress Through the Application of Knowledge᱾ ᱱᱚᱣᱟ ᱫᱚ ᱢᱤᱫ ᱯᱟᱵᱽᱞᱤᱠ ᱵᱤᱡᱽᱱᱮᱥ ᱥᱠᱩᱞ ᱠᱟᱱᱟ᱾ ᱮᱛᱚᱦᱚᱵ ᱞᱮᱱᱟ 11 ᱰᱤᱥᱮᱢᱵᱚᱨ 1961 ᱨᱮ᱾ ᱪᱮᱭᱟᱨᱢᱮᱱ ᱱᱤᱛ ᱢᱮᱱᱟᱜ ᱠᱟᱫᱮᱭᱟ ᱠᱩᱢᱟᱨ ᱢᱟᱝᱜᱟᱞᱟᱢ ᱵᱤᱨᱞᱟ, ᱰᱟᱭᱨᱮᱠᱴᱚᱨ ᱤᱨᱚᱞ ᱰᱤᱥᱩᱡᱟ᱾ ᱮᱠᱟᱰᱮᱢᱤᱠ ᱥᱴᱟᱯ ᱢᱮᱱᱟᱜ ᱠᱚᱣᱟ 110, ᱥᱴᱩᱰᱮᱱᱴᱥ ᱢᱮᱱᱟᱜ ᱠᱚᱣᱟ 1006, ᱚᱱᱟ ᱢᱩᱫᱽᱨᱮ ᱯᱳᱥᱴ ᱜᱨᱮᱡᱩᱭᱮᱴᱥ 878 ᱟᱨ ᱰᱚᱠᱴᱚᱨᱟᱞ ᱥᱴᱩᱰᱮᱱᱴ ᱢᱮᱱᱟᱜ ᱠᱚᱣᱟ 128᱾ ᱱᱚᱣᱟ ᱤᱱᱥᱴᱤᱴᱤᱭᱩᱴ ᱨᱮᱱᱟᱜ ᱞᱳᱠᱮᱥᱚᱱ ᱢᱮᱱᱟᱜ ᱠᱟᱫᱟ ᱜᱩᱡᱽᱨᱟᱴ ᱯᱚᱱᱚᱛ ᱨᱮᱱᱟᱜ ᱟᱦᱢᱮᱫᱟᱵᱟᱫ ᱥᱟᱦᱟᱨ᱾ ᱛᱟᱞᱢᱟ ᱥᱚᱨᱠᱟᱨ ᱨᱮᱱ ᱢᱤᱱᱤᱥᱴᱨᱤ ᱚᱯᱷ ᱦᱤᱭᱩᱢᱟᱱ ᱨᱤᱥᱳᱨᱥ ᱱᱚᱣᱟ business school Institute of National Importance ᱨᱮᱱᱟᱜ ᱥᱴᱮᱴᱟᱥ ᱦᱚᱸᱠᱚ ᱮᱢ ᱟᱠᱟᱫᱟ᱾ ᱱᱚᱣᱟ ᱵᱤᱡᱽᱱᱮᱥ ᱥᱠᱩᱞ ᱮᱛᱚᱦᱚᱵ ᱨᱮ ᱡᱟᱦᱟᱸᱭ ᱠᱚ ᱛᱟᱦᱮᱸ ᱠᱟᱱᱟ ᱟᱨᱦᱚᱸ, ᱩᱱᱠᱩ ᱫᱚ ᱤᱱᱰᱤᱭᱟᱱ ᱯᱷᱤᱡᱤᱥᱤᱥᱴ ᱵᱤᱠᱨᱚᱢ ᱥᱟᱨᱟᱵᱷᱟᱭ, ᱵᱤᱡᱽᱱᱮᱥᱢᱮᱱ ᱠᱟᱥᱛᱩᱨᱵᱷᱟᱭ ᱞᱟᱞᱵᱷᱟᱭ, ᱤᱱᱰᱤᱭᱟᱱ ᱮᱰᱩᱠᱮᱴᱚᱨ ᱠᱚᱢᱞᱟ ᱪᱳᱣᱫᱷᱩᱨᱤ ᱮᱢᱟᱱ᱾ ᱨᱚᱵᱤ ᱡᱮ ᱢᱟᱛᱷᱟᱭ ᱤᱱᱥᱴᱤᱴᱤᱭᱩᱴ ᱨᱮᱱ ᱯᱳᱭᱞᱳ ᱯᱷᱟᱣᱩᱱᱰᱤᱝ ᱰᱟᱭᱨᱮᱠᱴᱚᱨ ᱛᱟᱦᱮᱸ ᱠᱟᱱᱟ᱾ ᱱᱚᱣᱟ ᱤᱱᱥᱴᱤᱴᱤᱭᱩᱴ ᱨᱮ ᱡᱟᱦᱟᱸ ᱡᱟᱦᱟᱸ ᱨᱤᱥᱟᱨᱪ ᱥᱮᱱᱴᱟᱨ ᱠᱚ ᱢᱮᱱᱟᱜᱼᱟ, ᱚᱱᱟ ᱠᱚᱫᱚ Centre for Innovation, Incubation and Entrepreneurship, India Gold Policy Centre, Centre for Management of Health Services, Gender Centre, Mishra Centre for Financial Markets and Economy, NSE Centre for Behavioural Science in Finance, Economics and Marketing, Centre for Transportation and Logistics, Centre for Digital Transformation, Ashank Desai Centre for Leadership and Organizational Development, Centre for Digital Transformation, set up in collaboration with Bank of America. ᱟᱨᱦᱚᱸ ᱢᱮᱱᱟᱜᱼᱟ ᱚᱨᱩᱱ ᱫᱩᱜᱜᱚᱞ ESG Centre for Research and Innovation. ᱡᱟᱦᱟᱸᱭ ᱡᱟᱦᱟᱸᱭ ᱯᱷᱮᱢᱟᱥ ᱯᱟᱨᱥᱚᱱ ᱱᱚᱣᱟ ᱤᱱᱥᱴᱤᱴᱤᱭᱩᱴ ᱠᱷᱚᱱ ᱠᱚ ᱯᱟᱲᱦᱟᱣ ᱞᱮᱱᱟ, ᱩᱱᱠᱩ ᱫᱚ ᱥᱤ ᱠᱮ ᱯᱨᱚᱦᱞᱟᱫ, ᱯᱚᱫᱽᱢᱚᱥᱨᱤ awardee, University of Michigan Ross School of Business ᱨᱮᱱ ᱯᱨᱚᱯᱷᱮᱥᱚᱨ ᱛᱟᱦᱮᱸ ᱠᱟᱱᱟ᱾ ᱨᱚᱵᱤ ᱡᱚᱜᱚᱱᱱᱟᱛᱷ, ᱠᱮᱞᱚᱜ ᱥᱠᱩᱞ ᱚᱯᱷ ᱢᱮᱱᱮᱡᱢᱮᱱᱴ ᱨᱮᱱ ᱯᱨᱚᱯᱷᱮᱥᱚᱨ᱾ ᱵᱮᱦᱨᱩᱡ ᱥᱮᱛᱷᱱᱟ, ᱤᱭᱩᱱᱤᱵᱷᱟᱨᱥᱤᱴᱤ ᱚᱯᱷ ᱣᱮᱥᱴ ᱡᱚᱨᱡᱤᱭᱟ ᱨᱮᱱ ᱯᱩᱭᱞᱩ president. Sushil Bachani, Indian Institute of Management Bengaluru ᱨᱮᱱ ᱢᱟᱨᱮ ᱰᱟᱭᱨᱮᱠᱴᱚᱨ᱾ ᱥᱨᱤᱠᱟᱱᱛ ᱫᱟᱛᱟᱨ, ᱯᱚᱫᱽᱢᱚᱥᱨᱤ ᱮᱣᱟᱨᱰᱤ ᱟᱨ ᱦᱟᱨᱵᱟᱨᱰ ᱵᱤᱡᱽᱱᱮᱥ ᱥᱠᱩᱞ ᱨᱮᱱ ᱰᱤᱱ ᱦᱚᱸᱭ ᱛᱟᱦᱮᱸ ᱠᱟᱱᱟ᱾ ᱥᱮᱠᱷᱚᱨ ᱪᱳᱣᱫᱷᱩᱨᱤ, Indian Institute of Management Calcutta ᱨᱮᱱ ᱢᱟᱨᱮ director. Ashish Nanda, Indian Institute of Management Ahmedabad ᱨᱮᱱ ᱢᱟᱨᱮ director. Raghu Sundaram, New York University Stern School of Business ᱨᱮᱱ ᱢᱟᱨᱮ ᱰᱤᱱ᱾ ᱵᱟᱵᱟ ᱥᱤᱵ, Stanford University Graduate School of Business ᱨᱮᱱ ᱯᱨᱚᱯᱷᱮᱥᱚᱨ ᱚᱯᱷ ᱢᱟᱨᱠᱮᱴᱤᱝ᱾ ᱡᱚᱜᱢᱳᱦᱚᱱ ᱨᱟᱡᱩ, Wharton School of University of Pennsylvania ᱨᱮᱱ ᱯᱨᱚᱯᱷᱮᱥᱚᱨ᱾ ᱦᱚᱨᱵᱤᱨ ᱥᱤᱝ, Wharton School of University of Pennsylvania ᱨᱮᱱ ᱯᱨᱚᱯᱷᱮᱥᱚᱨ᱾ ᱚᱡᱤᱛ ᱨᱟᱝᱱᱮᱠᱟᱨ, ᱤᱱᱰᱤᱭᱟᱱ ᱥᱠᱩᱞ ᱚᱯᱷ ᱵᱤᱡᱽᱱᱮᱥ ᱨᱮᱱ ᱰᱤᱱ᱾ ᱥᱚᱢᱤᱨ ᱵᱟᱲᱩᱣᱟ, Indian Institute of Management Ahmedabad ᱨᱮᱱ ᱢᱟᱨᱮ ᱰᱟᱭᱨᱮᱠᱴᱚᱨ᱾ ᱢᱚᱞᱞᱤᱠᱟ ᱥᱟᱨᱟᱵᱷᱟᱭ, ᱯᱚᱫᱽᱢᱚ ᱵᱷᱩᱥᱚᱱ ᱮᱣᱟᱨᱰᱤ, ᱠᱞᱟᱥᱤᱠᱟᱞ ᱰᱮᱱᱥᱟᱨ᱾ ᱥᱚᱞᱤᱞ ᱥᱮᱴᱷᱤ, ᱥᱮᱠᱨᱮᱴᱟᱨᱤ ᱡᱮᱱᱟᱨᱮᱞ, ᱮᱢᱱᱮᱥᱴᱤ ᱤᱱᱴᱟᱨᱱᱮᱥᱱᱟᱞ ᱨᱮᱱ᱾ ᱜᱚᱣᱨᱚᱵ ᱫᱟᱜᱟᱣᱱᱠᱟᱨ, ᱢᱤᱣᱡᱤᱠ ᱰᱟᱭᱨᱮᱠᱴᱚᱨ, ᱵᱷᱳᱠᱟᱞᱤᱥᱴ ᱟᱨ ᱥᱚᱝ ᱨᱟᱭᱴᱟᱨ᱾ ᱠᱤᱨᱚᱱ ᱠᱟᱨᱱᱤᱠ, ᱯᱚᱫᱽᱢᱚᱥᱨᱤ ᱮᱣᱟᱨᱰᱤ ᱟᱨ ᱱᱮᱥᱠᱚᱢ ᱨᱮᱱ ᱢᱟᱨᱮ ᱯᱨᱮᱥᱤᱰᱮᱱᱴ᱾ ᱮᱢ ᱮᱥ ᱵᱟᱝᱜᱟ, ᱯᱚᱫᱽᱢᱚ ᱵᱷᱩᱥᱚᱱ ᱮᱣᱟᱨᱰᱤ ᱟᱨ ᱦᱤᱱᱫᱩᱥᱛᱟᱱ ᱭᱩᱱᱤᱞᱤᱵᱷᱟᱨ ᱨᱮᱱ ᱢᱟᱨᱮ ᱪᱮᱭᱟᱨᱢᱮᱱ᱾ ᱥᱤᱠᱷᱟ ᱥᱚᱨᱢᱟ, ᱮᱠᱥᱤᱥ ᱵᱮᱝᱠ ᱨᱮᱱ ᱢᱟᱨᱮ ᱢᱮᱱᱮᱡᱤᱝ ᱰᱟᱭᱨᱮᱠᱴᱚᱨ ᱟᱨ ᱪᱤᱯ ᱮᱠᱡᱤᱠᱤᱭᱩᱴᱤᱵᱷ ᱚᱯᱷᱤᱥᱟᱨ᱾ ᱚᱡᱚᱭ ᱥᱤᱝ ᱵᱟᱝᱜᱟ, ᱢᱟᱥᱴᱟᱨ ᱠᱟᱨᱰ ᱨᱮᱱ ᱯᱨᱮᱥᱤᱰᱮᱱᱴ ᱟᱨ ᱪᱤᱯ ᱮᱠᱡᱤᱠᱤᱭᱩᱴᱤᱵᱷ ᱚᱯᱷᱤᱥᱟᱨ᱾ ᱥᱩᱨᱮᱥ ᱵᱟᱥᱣᱟᱱᱤ, ᱰᱮᱞ ᱥᱟᱨᱵᱷᱤᱥᱮᱥ ᱨᱮᱱ ᱯᱨᱮᱥᱤᱰᱮᱱᱴ, ᱯᱷᱟᱞᱜᱩᱱᱤ ᱱᱟᱭᱟᱨ, ᱱᱤᱠᱟ ᱨᱮᱱ ᱯᱷᱟᱣᱩᱱᱰᱟᱨ ᱟᱨ ᱪᱤᱯ ᱮᱠᱡᱤᱠᱤᱭᱩᱴᱤᱵᱷ ᱚᱯᱷᱤᱥᱟᱨ, ᱚᱢᱤᱛᱟᱵᱷ ᱪᱳᱣᱫᱷᱩᱨᱤ, ᱮᱠᱥᱤᱥ ᱵᱮᱝᱠ ᱨᱮᱱ ᱢᱮᱱᱮᱡᱤᱝ ᱰᱤᱨᱮᱠᱴᱚᱨ ᱟᱨ ᱪᱤᱯ ᱮᱠᱡᱤᱠᱤᱭᱩᱴᱤᱵᱷ ᱚᱯᱷᱤᱥᱟᱨ, ᱨᱟᱡᱮᱥ ᱜᱳᱯᱤᱱᱟᱛᱷᱚᱱ, ᱴᱟᱴᱟ ᱠᱚᱱᱥᱟᱞᱴᱮᱱᱥᱤ ᱥᱟᱨᱵᱷᱤᱥᱮᱥ ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ ᱟᱨ ᱢᱮᱱᱮᱡᱤᱝ ᱰᱤᱨᱮᱠᱴᱚᱨ, ᱟᱨᱦᱚᱸ ᱚᱱᱠᱟ ᱟᱭᱢᱟ ᱟᱹᱢᱟᱹᱞᱤᱭᱟᱹ ᱢᱮᱱᱟᱜ ᱠᱚᱣᱟ᱾ ᱨᱤᱡᱟᱨᱵᱷ ᱵᱮᱝᱠ ᱚᱯᱷ ᱤᱱᱰᱤᱭᱟ ᱨᱮᱱ ᱢᱟᱨᱮ ᱜᱚᱵᱷᱚᱨᱱᱚᱨ ᱨᱚᱜᱷᱩᱨᱟᱢ ᱨᱟᱡᱚᱱ ᱦᱚᱸ ᱱᱚᱣᱟ ᱥᱠᱩᱞ ᱠᱷᱚᱱ ᱥᱤᱠᱷᱱᱟᱹᱛ ᱞᱮᱱᱟᱭ᱾ ᱧᱮᱞ ᱠᱟᱫᱟ ᱵᱚᱱ ᱛᱮᱦᱮᱧᱟᱜ ᱴᱚᱯ ᱵᱤᱡᱽᱱᱮᱥ ᱥᱠᱩᱞ ᱤᱱᱰᱤᱭᱟ ᱨᱮᱱᱟᱜ, ᱡᱟᱦᱟᱸ ᱢᱟᱨᱟᱝ ᱢᱟᱨᱟᱝ ᱵᱤᱡᱽᱱᱮᱥ ᱥᱠᱩᱞ ᱢᱮᱱᱟᱜᱼᱟ ᱣᱟᱨᱞᱰ ᱨᱮ, ᱩᱱᱠᱩ ᱦᱚᱸ ᱴᱮᱠᱟᱭ ᱮᱢᱟ ᱠᱚᱣᱟ᱾ ᱟᱨ ᱱᱚᱣᱟ ᱵᱤᱡᱽᱱᱮᱥ ᱥᱠᱩᱞ ᱠᱷᱚᱱ ᱜᱮ ᱟᱭᱢᱟ ᱚᱱᱠᱟ ᱟᱹᱢᱟᱹᱞᱤᱭᱟᱹ ᱢᱮᱱᱟᱜ ᱠᱚᱣᱟ ᱡᱟᱦᱟᱸ ᱢᱟᱨᱟᱝ ᱢᱟᱨᱟᱝ ᱠᱳᱢᱯᱟᱱᱤ ᱨᱮᱠᱚ ᱠᱟᱹᱢᱤ ᱠᱟᱱᱟ᱾ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱛᱮᱦᱮᱧ ᱫᱚ ᱱᱚᱰᱮ ᱜᱤᱧ ᱛᱷᱩᱠᱟᱹᱢᱟ᱾ ᱥᱟᱱᱟᱢ ᱠᱚᱜᱮ ᱮᱱᱠᱷᱟᱱ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾